ᱢᱤᱫᱴᱤᱡ ᱦᱩᱰᱤᱧ ᱫᱷᱟᱨᱟ ᱠᱟᱹᱦᱱᱤ ᱛᱟᱵᱚᱱᱤᱧ ᱞᱟᱹᱭ ᱜᱚᱫᱟ᱾ ᱢᱤᱫᱴᱤᱡ ᱠᱚᱸᱫᱟ ᱠᱚᱲᱟ ᱟᱨ ᱢᱤᱫᱴᱤᱡ ᱠᱟᱹᱞᱤ ᱠᱩᱲᱤ ᱫᱩᱯᱩᱞᱟᱹᱲ ᱥᱟᱹᱜᱟᱹᱭ ᱛᱮᱠᱤᱱ ᱛᱚᱞ ᱩᱨᱤᱡ ᱞᱮᱱ ᱛᱟᱦᱮᱸ ᱠᱟᱱᱟ᱾ ᱢᱤᱫ ᱵᱮᱲᱟ ᱵᱟᱹᱠᱤᱱ ᱧᱮᱯᱮᱞ ᱞᱮᱱᱠᱷᱟᱱ ᱢᱚᱱᱮ ᱡᱤᱣᱤ ᱨᱮ ᱨᱟᱹᱥᱠᱟᱹ ᱜᱮ ᱵᱟᱹᱠᱤᱱ ᱵᱩᱡᱷᱟᱹᱣ ᱛᱟᱦᱮᱸᱫ᱾ ᱡᱚᱠᱷᱚᱱ ᱩᱱᱤ ᱠᱚᱸᱫᱟ ᱠᱚᱲᱟ ᱵᱩᱨᱩ ᱟᱲᱮ ᱨᱮ ᱜᱟᱹᱭᱮ ᱜᱩᱯᱤᱭᱟ, ᱜᱟᱹᱭ ᱜᱩᱯᱤ ᱛᱩᱞᱩᱡ ᱛᱩᱞᱩᱡ ᱛᱤᱨᱭᱳᱣ ᱮ ᱱᱚᱨᱚᱝᱟ᱾ ᱚᱱᱟ ᱛᱤᱨᱭᱳᱣ ᱱᱚᱨᱚᱝ ᱮ ᱟᱸᱡᱚᱢ ᱞᱮᱠᱷᱟᱱ ᱩᱱᱤ ᱠᱟᱹᱞᱤ ᱠᱩᱲᱤ ᱫᱚ ᱟᱡ ᱴᱷᱮᱱᱮ ᱥᱚᱦᱚᱨ ᱥᱮᱴᱮᱨ ᱜᱚᱫᱚᱜ ᱛᱟᱦᱮᱸᱫ᱾ ᱢᱤᱫ ᱫᱤᱱ ᱦᱤᱞᱳᱜ ᱩᱱᱤ ᱠᱟᱹᱞᱤ ᱠᱩᱲᱤᱭᱤᱡ ᱠᱟᱬᱟ ᱠᱟᱠᱟ ᱜᱟᱰᱟ ᱟᱲᱮ ᱨᱮ ᱩᱱᱠᱤᱱᱮ ᱧᱮᱞ ᱠᱮᱫ ᱠᱤᱱᱟ᱾ ᱢᱚᱱᱮ ᱡᱤᱣᱤ ᱨᱮ ᱟᱹᱰᱤ ᱛᱮᱫ ᱨᱟᱸᱜᱟᱣ ᱦᱮᱡ ᱮᱱᱟ᱾ ᱟᱫᱚ ᱟᱡ ᱠᱟᱠᱟ ᱦᱚᱸ ᱟᱡ ᱵᱟᱵᱟ ᱴᱷᱮᱱᱮ ᱞᱟᱹᱭ ᱠᱟᱫᱟ᱾ ᱟᱡ ᱵᱟᱵᱟ ᱡᱟᱦᱟᱸ ᱪᱮ ᱵᱟᱱᱟᱨ ᱠᱟᱴᱟ ᱛᱟᱭ ᱞᱮᱰᱷᱟ ᱜᱮᱭᱟ, ᱱᱚᱣᱟ ᱠᱟᱛᱷᱟ ᱟᱸᱡᱚᱢ ᱠᱟᱛᱮ ᱩᱱᱤ ᱦᱚᱸ ᱟᱹᱰᱤ ᱡᱳᱨᱮ ᱨᱟᱸᱜᱟᱣ ᱮᱱᱟ᱾ ᱨᱟᱹᱜᱤ ᱛᱮ ᱚᱲᱟᱜ ᱠᱷᱚᱱᱟᱜ ᱥᱟᱭᱠᱮᱞ ᱮ ᱚᱰᱚᱠ ᱠᱮᱜᱼᱟ, ᱢᱚᱴᱚᱨ ᱥᱟᱭᱠᱮᱞ ᱮ ᱥᱴᱟᱨᱴ ᱠᱮᱜᱼᱟ, ᱥᱟᱫᱚᱢ ᱠᱟᱢᱥᱟᱣ ᱠᱟᱛᱮ ᱩᱱᱤ ᱯᱟᱱᱛᱮ ᱚᱰᱚᱠ ᱮᱱᱟᱭ᱾ ᱯᱟᱱᱛᱮ ᱯᱟᱱᱛᱮ ᱛᱮ ᱢᱤᱫ ᱫᱤᱱ ᱦᱤᱞᱳᱜ ᱫᱚᱭ ᱯᱟᱱᱛᱮ ᱧᱟᱢ ᱠᱮᱫᱮᱭᱟ ᱩᱱᱤ ᱠᱚᱸᱫᱟ ᱠᱚᱲᱟ᱾ ᱢᱮᱱᱠᱷᱟᱱ ᱩᱱᱤ ᱠᱚᱸᱫᱟ ᱠᱚᱲᱟ ᱦᱟᱜ ᱢᱚᱱᱮ ᱡᱤᱣᱤ ᱨᱮᱫᱚ, ᱟᱡᱟᱜ ᱚᱱᱛᱚᱨ ᱵᱷᱤᱛᱨᱤ ᱨᱮᱫᱚ ᱩᱱᱤ ᱠᱟᱹᱞᱤ ᱠᱩᱲᱤ ᱜᱮ ᱵᱟᱥᱟ ᱟᱠᱟᱱᱟᱭ᱾ ᱟᱡ ᱵᱟᱵᱟ ᱟᱹᱰᱤ ᱡᱳᱨᱮ ᱨᱟᱸᱜᱟᱣ ᱮᱱᱟ᱾ ᱨᱟᱹᱜᱤ ᱛᱮ ᱵᱟᱱᱟᱨ ᱠᱟᱴᱟ ᱛᱮ ᱛᱷᱟᱹᱭᱟᱹ ᱠᱮᱫᱮᱭᱟᱭ᱾ ᱛᱷᱟᱹᱭᱟᱹ ᱛᱷᱟᱹᱭᱟᱹ ᱛᱮ ᱩᱱᱤ ᱫᱚ ᱚᱸᱰᱮ ᱜᱮ ᱛᱷᱟᱹᱭᱟᱹ ᱜᱚᱡ ᱠᱮᱫᱮᱭᱟᱭ᱾ ᱱᱚᱣᱟ ᱠᱟᱛᱷᱟ ᱠᱟᱹᱞᱤ ᱠᱩᱲᱤ ᱟᱸᱡᱚᱢ ᱠᱮᱜᱼᱟᱭ᱾ ᱡᱚᱠᱷᱚᱱᱮ ᱵᱟᱲᱟᱭ ᱠᱮᱜᱼᱟ ᱠᱟᱹᱞᱤ ᱠᱩᱲᱤ ᱱᱚᱝᱠᱟ ᱜᱷᱚᱴᱚᱱᱟ ᱜᱷᱚᱴᱟᱣ ᱟᱠᱟᱱᱟ, ᱩᱱᱤ ᱦᱚᱸ ᱟᱫᱚ ᱟᱹᱰᱤ ᱫᱩᱠ ᱮ ᱵᱩᱡᱷᱟᱹᱣ ᱠᱮᱜᱼᱟ᱾ ᱫᱩᱠ ᱛᱮ ᱫᱟᱜ ᱫᱟᱠᱟ ᱦᱚᱸᱭ ᱵᱟᱹᱜᱤ ᱠᱮᱜᱼᱟ᱾ ᱟᱠᱚ ᱚᱲᱟᱜ ᱦᱚᱲ ᱡᱟᱦᱟᱸ ᱛᱤᱱᱟᱹᱜ ᱠᱚ ᱵᱩᱡᱷᱟᱹᱣ ᱮ ᱨᱮᱦᱚᱸ ᱵᱟᱭ ᱵᱩᱡᱷᱟᱹᱣ ᱞᱮᱱᱟ᱾ ᱟᱫᱚ ᱩᱱᱤ ᱠᱚᱸᱫᱟ ᱠᱚᱲᱟ ᱩᱭᱦᱟᱹᱨ ᱩᱭᱦᱟᱹᱨ ᱛᱮᱜᱮ ᱟᱡᱟᱜ ᱡᱤᱣᱤ ᱵᱟᱹᱛᱤ ᱦᱚᱸ ᱛᱟᱭ ᱤᱬᱤᱡ ᱮᱱᱟ᱾ ᱛᱚ ᱵᱚᱭᱦᱟ ᱠᱚ, ᱱᱚᱜᱼᱚᱭ ᱛᱟᱨᱟ ᱦᱩᱰᱤᱧ ᱦᱩᱰᱤᱧ ᱠᱷᱟᱴᱚ ᱫᱷᱟᱨᱟ ᱠᱟᱹᱦᱱᱤ ᱛᱟᱵᱚ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱥᱟᱵᱥᱠᱨᱟᱭᱤᱵ ᱵᱚᱴᱚᱱ ᱫᱚ ᱱᱟᱥᱮᱱᱟᱜ ᱚᱛᱟ ᱛᱟᱨᱟ ᱠᱟᱜ ᱯᱮ᱾